ᱟᱵᱚᱨᱤᱱ ᱦᱟᱯᱲᱟᱢ ᱠᱚᱣᱟᱜ ᱢᱟᱭᱟᱢ ᱢᱮᱥᱟ ᱟᱠᱟᱱ ᱦᱟᱥᱟ ᱨᱮ ᱛᱮᱦᱮᱧ ᱢᱤᱫᱴᱟᱝ ᱠᱩᱬᱵᱤ ᱪᱟᱥ ᱠᱟᱛᱮᱫ ᱮ ᱟᱹᱥᱩᱞᱚᱜ ᱠᱟᱱᱟ᱾ ᱤᱧ ᱢᱮᱱᱟᱜ ᱟᱠᱟᱫᱤᱧᱟ ᱜᱩᱸᱰᱩᱨᱤᱭᱟᱹ ᱥᱚᱦᱤᱫ ᱴᱷᱟᱶ ᱨᱮ, ᱡᱟᱦᱟᱸ ᱨᱮᱯᱮ ᱧᱮᱞ ᱫᱟᱲᱮᱭᱟᱜ ᱠᱟᱱᱟ ᱤᱧᱟᱹᱜ ᱛᱟᱭᱚᱢ ᱯᱟᱥᱴᱟ, ᱱᱚᱰᱮ ᱜᱮ 1949 ᱨᱮ ᱛᱮᱦᱮᱧᱟᱜ ᱫᱤᱱ ᱨᱮ ᱢᱤᱫᱴᱟᱝ ᱢᱟᱨᱟᱝ ᱢᱤᱴᱤᱝ ᱦᱩᱭᱩᱜ ᱠᱟᱱ ᱛᱟᱦᱮᱸᱫ, ᱢᱟᱨᱟᱝ ᱢᱟᱱᱮ ᱢᱤᱫᱴᱟᱝ ᱥᱚᱢᱢᱤᱞᱚᱱᱤ ᱞᱮᱠᱟ ᱦᱩᱭᱩᱜ ᱠᱟᱱ ᱛᱟᱦᱮᱸᱫ᱾ ᱟᱨ ᱚᱱᱟ ᱥᱚᱢᱢᱤᱞᱚᱱᱤ ᱵᱟᱝ ᱦᱩᱭ ᱦᱚᱪᱚᱭ ᱞᱟᱹᱜᱤᱫ, ᱚᱱᱟ ᱥᱚᱢᱢᱤᱞᱚᱱᱤ ᱵᱷᱩᱸᱰᱩᱨ ᱞᱟᱹᱜᱤᱫ ᱜᱮ ᱳᱰᱤᱥᱟ ᱯᱩᱞᱤᱥ ᱢᱮᱫ ᱡᱟᱹᱯᱤᱫ ᱠᱟᱛᱮᱫ ᱜᱩᱞᱤ ᱪᱟᱹᱞᱩ ᱞᱮᱫᱟᱭ ᱟᱨ ᱟᱵᱚᱨᱤᱱ ᱦᱟᱯᱲᱟᱢ ᱠᱚ ᱦᱟᱡᱟᱨ ᱦᱟᱡᱟᱨ ᱦᱚᱲ ᱠᱚ ᱜᱚᱡ ᱞᱮᱱᱟ᱾ ᱥᱚᱨᱠᱟᱨᱤ ᱨᱤᱯᱳᱨᱴ ᱞᱮᱠᱟᱛᱮ ᱵᱚᱱ ᱧᱮᱞ ᱠᱷᱟᱱ 25 ᱠᱷᱚᱱ 30 ᱦᱚᱲ ᱠᱚ ᱜᱚᱡ ᱞᱮᱱᱟ᱾ ᱟᱨ ᱡᱩᱫᱤ ᱱᱚᱝᱠᱟ ᱦᱟᱯᱲᱟᱢ ᱠᱚᱣᱟᱜ ᱞᱟᱹᱭ ᱫᱚᱵᱚ ᱟᱸᱡᱚᱢᱟ, ᱞᱟᱹᱭ ᱟᱹᱜᱩ ᱡᱟᱦᱟᱸ ᱠᱟᱛᱷᱟ ᱟᱹᱜᱩ ᱠᱚ ᱢᱮᱱᱟ, ᱢᱮᱱᱠᱷᱟᱱ 1000 ᱜᱟᱱ ᱠᱷᱚᱱ ᱵᱤᱥᱛᱤ ᱫᱚᱠᱚ ᱜᱚᱡ ᱟᱠᱟᱱᱟ᱾ ᱚᱱᱟ ᱴᱷᱟᱶ ᱨᱮ ᱟᱵᱚ ᱢᱮᱱᱟᱜ ᱟᱠᱟᱫ ᱵᱚᱱᱟ᱾ ᱱᱚᱰᱮ ᱥᱮᱛᱟᱜ ᱨᱮ ᱛᱮᱦᱮᱧ ᱜᱩᱸᱰᱩᱨᱤᱭᱟᱹ ᱨᱤᱱ ᱱᱟᱭᱠᱮ ᱵᱟᱵᱟ ᱦᱮᱡ ᱠᱟᱛᱮᱫ ᱮ ᱵᱚᱸᱜᱟ ᱵᱩᱨᱩ ᱠᱮᱜᱼᱟ᱾ ᱤᱱᱟᱹ ᱛᱟᱭᱚᱢ ᱯᱩᱨᱟᱹ ᱫᱤᱥᱚᱢ ᱨᱤᱱ ᱦᱚᱲ, ᱡᱷᱟᱲᱠᱷᱚᱸᱰ ᱠᱚᱨᱮᱱ ᱮᱢᱟᱱ ᱠᱚᱨᱮᱱ ᱦᱚᱲ ᱦᱮᱡ ᱠᱟᱛᱮᱫ ᱱᱚᱰᱮ ᱠᱚ ᱵᱚᱸᱜᱟ ᱵᱩᱨᱩ ᱠᱮᱜᱼᱟ᱾ ᱤᱱᱟᱹ ᱛᱟᱭᱚᱢ ᱱᱤᱛᱚᱝ ᱥᱮᱱ ᱟᱠᱟᱱᱟ ᱠᱚ, ᱡᱟᱦᱟᱸ ᱫᱚ ᱡᱟᱦᱟᱸᱭ ᱠᱚ ᱱᱚᱰᱮ ᱠᱚ ᱥᱚᱦᱤᱫ ᱞᱮᱱ, ᱡᱤᱭᱟᱹᱛ ᱞᱮᱱ, ᱩᱱᱠᱩ ᱵᱤᱨ ᱠᱚᱣᱟᱜ ᱡᱟᱦᱟᱸ ᱛᱷᱟᱯᱚᱱ ᱢᱮᱱᱟᱜ ᱟᱠᱟᱫᱼᱟ, ᱚᱸᱰᱮ ᱠᱚ ᱵᱚᱸᱜᱟ ᱵᱩᱨᱩᱭᱮᱫᱼᱟ᱾ ᱞᱟᱹᱭᱟᱠᱚ ᱫᱚ ᱱᱚᱰᱮ ᱢᱤᱴᱤᱝ ᱦᱩᱭᱩᱜ ᱠᱟᱱ ᱛᱟᱦᱮᱸ ᱫᱚ ᱵᱷᱚᱸᱡᱽ ᱵᱤᱨ ᱥᱩᱱᱟᱹᱨᱟᱢ ᱥᱚᱨᱮᱱᱟᱜ ᱟᱹᱫᱤᱵᱟᱹᱥᱤ ᱢᱚᱦᱟᱥᱚᱵᱷᱟ ᱱᱚᱣᱟ ᱢᱤᱴᱤᱝ ᱮ ᱦᱚᱦᱚ ᱞᱮᱫᱼᱟ, ᱪᱮ ᱢᱤᱫᱴᱟᱝ ᱦᱚᱦᱚ ᱞᱮᱫᱼᱟᱭ᱾ ᱟᱨ ᱱᱚᱣᱟ ᱢᱤᱴᱤᱝ ᱱᱚᱣᱟ ᱞᱟᱹᱜᱤᱫ ᱜᱮ ᱦᱩᱭᱩᱜ ᱛᱟᱦᱮᱸ ᱠᱟᱱᱟ ᱫᱚ ᱟᱞᱮ ᱳᱰᱤᱥᱟ ᱨᱮᱦᱚᱸ ᱵᱟᱞᱮ ᱢᱮᱥᱟᱜᱼᱟ, ᱪᱮ ᱡᱷᱟᱲᱠᱷᱚᱸᱰ ᱨᱮᱦᱚᱸ ᱵᱟᱞᱮ ᱢᱮᱥᱟᱜᱼᱟ, ᱢᱮᱱᱠᱷᱟᱱ ᱟᱞᱮ ᱫᱚ ᱥᱚᱛᱚᱱᱛᱨᱚ ᱢᱤᱫᱴᱟᱝ ᱨᱟᱡᱽ ᱮᱢᱟ ᱞᱮᱯᱮ, ᱟᱞᱮ ᱫᱚ ᱚᱠᱚᱭ ᱥᱟᱞᱟᱜ ᱦᱚᱸ ᱵᱟᱝᱞᱮ ᱢᱮᱥᱟᱜᱼᱟ, ᱥᱚᱛᱚᱱᱛᱨᱚ ᱢᱤᱫᱴᱟᱝ ᱨᱟᱡᱽᱡᱚ ᱮᱢᱟ ᱞᱮᱯᱮ ᱢᱮᱱᱛᱮ ᱢᱤᱫᱴᱟᱝ ᱢᱟᱨᱟᱝ ᱥᱚᱢᱢᱤᱞᱚᱱᱤ ᱦᱩᱭᱩᱜ ᱠᱟᱱ ᱛᱟᱦᱮᱸ ᱫᱚ᱾ ᱡᱩᱫᱤ ᱨᱟᱡᱽᱡᱚ ᱵᱟᱯᱮ ᱮᱢᱟ ᱞᱮᱭᱟ, ᱢᱮᱱᱠᱷᱟᱱ ᱵᱤᱦᱟᱨ ᱨᱮ ᱢᱮᱥᱟ ᱞᱮᱯᱮ ᱢᱮᱱᱛᱮ ᱢᱤᱫᱴᱟᱝ ᱯᱨᱚᱯᱳᱡᱟᱞ ᱠᱚ ᱫᱚᱦᱚᱭᱮᱫ ᱛᱟᱦᱮᱸ ᱫᱚ᱾ ᱢᱮᱱᱠᱷᱟᱱ ᱳᱰᱤᱥᱟ ᱥᱚᱨᱠᱟᱨ ᱠᱷᱟᱨᱥᱚᱣᱟ ᱨᱮ ᱜᱩᱞᱤ ᱠᱮᱫ ᱠᱚ ᱛᱟᱭᱚᱢ, ᱱᱚᱰᱮ ᱡᱟᱦᱟᱸ ᱛᱤᱱᱟᱹᱜ ᱦᱚᱲ ᱠᱚ ᱵᱤᱫᱽᱫᱨᱳᱦᱚ ᱠᱚ ᱵᱮᱱᱟᱣᱮᱫᱼᱟ ᱵᱟ ᱟᱠᱚᱣᱟᱜ ᱵᱟᱠᱚ ᱨᱮᱵᱮᱱ ᱠᱟᱱᱟ ᱱᱚᱰᱮ ᱞᱮ ᱢᱮᱥᱟᱜᱼᱟ ᱢᱮᱱᱛᱮ, ᱢᱮᱱᱠᱷᱟᱱ ᱤᱱ ᱜᱷᱟᱹᱲᱤᱡ ᱱᱚᱰᱮ ᱦᱚᱸ ᱚᱱᱠᱟᱜᱮ ᱢᱮᱫ ᱡᱟᱹᱯᱤᱫ ᱠᱟᱛᱮᱫ ᱮ ᱯᱷᱟᱭᱨᱤᱝ ᱠᱮᱫ ᱠᱚᱣᱟ᱾ ᱞᱟᱹᱭᱟᱠᱚ ᱢᱤᱫᱴᱟᱝ ᱚᱢᱚᱨ ᱥᱤᱝ ᱢᱮᱱᱛᱮ ᱢᱤᱫᱴᱟᱝ SDPO ᱛᱟᱦᱮᱸ ᱠᱟᱱᱟ, ᱩᱱᱤ ᱱᱤᱨᱫᱮᱥ ᱮ ᱮᱢ ᱠᱮᱜᱼᱟ ᱟᱨ ᱱᱚᱰᱮ ᱠᱚ ᱯᱷᱟᱭᱨᱤᱝ ᱠᱮᱜᱼᱟ᱾ ᱚᱱᱟ ᱯᱷᱟᱭᱨᱤᱝ ᱦᱩᱭᱩᱜ ᱢᱟᱲᱟᱝ ᱨᱮ ᱵᱷᱚᱸᱡᱽ ᱵᱤᱨ ᱥᱩᱱᱟᱹᱨᱟᱢ ᱥᱚᱨᱮᱱ ᱵᱟᱭ ᱥᱮᱴᱮᱨ ᱫᱟᱲᱮᱭᱟᱫᱟ᱾ ᱵᱟᱲᱟᱭᱮᱱᱟ ᱫᱚ ᱩᱱᱤ ᱵᱟᱨᱤᱯᱚᱫᱟ ᱨᱮᱠᱚ ᱟᱨᱮᱥᱴ ᱫᱚᱦᱚ ᱠᱮᱫᱮᱭᱟ᱾ ᱟᱨᱮᱥᱴ ᱫᱚᱦᱚ ᱠᱮᱫᱮ ᱠᱷᱟᱱ ᱱᱚᱰᱮ ᱡᱟᱦᱟᱸ ᱢᱩᱢᱮᱱᱴ ᱛᱟᱦᱮᱸ ᱠᱟᱱᱟ, ᱚᱱᱟ ᱢᱤᱫᱴᱟᱝ ᱱᱮᱛᱨᱩᱛᱛᱚᱦᱤᱱ ᱢᱩᱢᱮᱱᱴ ᱮᱱᱟ᱾ ᱟᱨ ᱚᱱᱟ ᱱᱮᱛᱨᱩᱛᱛᱚᱦᱤᱱ ᱢᱩᱢᱮᱱᱴ ᱨᱮ ᱜᱩᱞᱤ ᱪᱟᱹᱞᱩ ᱞᱟᱹᱜᱤᱫ ᱠᱚ ᱵᱮᱥ ᱢᱚᱣᱠᱟ ᱪᱮ ᱩᱯᱟᱭ ᱪᱮ ᱢᱤᱫᱴᱟᱝ ᱵᱷᱟᱹᱜᱤ ᱥᱩᱡᱳᱜᱽ ᱠᱚ ᱧᱟᱢ ᱞᱮᱜᱼᱟ ᱟᱨ ᱜᱩᱞᱤ ᱠᱚ ᱪᱟᱹᱞᱩ ᱞᱮᱜᱼᱟ᱾ ᱛᱚ ᱫᱮᱞᱟ ᱵᱚᱱ ᱱᱚᱰᱮ ᱠᱚ ᱦᱮᱡ ᱞᱮᱱ ᱜᱚᱢᱠᱮ ᱠᱚ, ᱜᱟᱹᱠᱷᱩᱲᱤᱭᱟᱹ ᱠᱚ, ᱪᱮ ᱱᱚᱰᱮᱱᱤᱡ ᱯᱩᱨᱩᱫᱷᱩᱞ ᱠᱚ ᱪᱮᱫ ᱠᱚ ᱢᱮᱱᱮᱜᱼᱟ ᱱᱚᱣᱟ ᱜᱩᱸᱰᱩᱨᱤᱭᱟᱹ ᱥᱚᱦᱤᱫ ᱢᱟᱦᱟ ᱤᱫᱤ ᱠᱟᱛᱮᱫ, ᱚᱱᱟ ᱵᱚ ᱟᱸᱡᱚᱢᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱪᱷᱚᱴᱨᱟᱭ ᱦᱮᱢᱵᱨᱚᱢ᱾ ᱟᱨ ᱵᱟᱵᱟ ᱫᱚ ᱱᱟᱦᱟᱜ ᱨᱟᱢᱪᱚᱸᱫᱽᱨᱚ ᱢᱟᱹᱡᱷᱤ, ᱡᱟᱦᱟᱸᱭ ᱡᱮ ᱵᱩᱸᱰᱩ ᱨᱟᱢ ᱢᱮᱱᱛᱮ ᱠᱚ ᱵᱟᱰᱟᱭᱮᱭᱟ᱾ ᱟᱫᱚ ᱟᱹᱞᱤᱧ ᱫᱚ ᱵᱩᱸᱰᱩ ᱢᱟᱹᱡᱷᱤ ᱠᱟᱱᱟᱞᱤᱧ, ᱥᱟᱶᱛᱮ ᱛᱤᱨᱤᱝ ᱵᱤᱨ ᱯᱟᱨᱜᱟᱱᱟ ᱦᱚᱸ ᱢᱮᱱᱟᱜ ᱞᱤᱧᱟ ᱟᱨ ᱛᱤᱨᱤᱝ ᱪᱟᱸᱜᱟ ᱟᱥᱮᱠᱟ ᱨᱤᱱᱤᱡ ᱦᱚᱸ ᱯᱟᱨᱥᱮᱛ ᱠᱟᱱᱟᱞᱤᱧ᱾ ᱟᱹᱞᱤᱧᱟᱜ ᱠᱟᱹᱢᱤ ᱡᱮ ᱥᱟᱶᱛᱟ ᱠᱚ ᱪᱮᱫ ᱞᱮᱠᱟ ᱨᱮᱠᱚ ᱩᱛᱱᱟᱹᱣᱟ, ᱟᱵᱚ ᱪᱮᱫ ᱞᱮᱠᱟ ᱨᱮᱵᱚᱱ ᱡᱩᱢᱤᱫᱚᱜᱼᱟ, ᱚᱱᱟ ᱩᱭᱦᱟᱹᱨ ᱟᱛᱮ ᱛᱮᱦᱮᱧ ᱡᱮ ᱜᱩᱸᱰᱩᱨᱤᱭᱟᱹ ᱨᱮ ᱡᱟᱦᱟᱸ ᱵᱤᱨ ᱵᱟᱱᱴᱟ ᱠᱚᱠᱚ ᱵᱚᱸᱜᱟ ᱛᱟᱞᱟ ᱟᱠᱟᱱᱟ, ᱟᱨ ᱱᱚᱣᱟ ᱨᱮᱱᱟᱜ ᱟᱹᱭᱩᱨ ᱠᱚ ᱡᱮ 1949 ᱢᱟᱹᱥᱤᱭᱟ ᱡᱟᱱᱩᱣᱟᱨᱤ 1 ᱛᱟᱹᱨᱤᱠᱷ ᱨᱮ ᱟᱵᱚ ᱵᱷᱚᱸᱡᱽ ᱫᱤᱥᱚᱢ ᱫᱚ ᱳᱰᱤᱥᱟ ᱯᱚᱱᱚᱛ ᱨᱮ ᱢᱮᱥᱟᱭᱮᱱᱟ᱾ ᱟᱫᱚ ᱟᱵᱚ ᱫᱚᱵᱚᱱ ᱠᱷᱚᱡᱽ ᱠᱟᱱ ᱛᱟᱦᱮᱸᱫ ᱩᱱ ᱡᱚᱦᱚᱜ ᱠᱷᱚᱱ ᱜᱮ ᱡᱮ ᱡᱷᱟᱲᱠᱷᱚᱸᱰ ᱫᱤᱥᱚᱢ ᱫᱚ ᱟᱵᱚᱣᱟᱜ ᱠᱟᱱᱟ ᱢᱮᱱᱛᱮ, ᱵᱷᱚᱸᱡᱽ ᱫᱤᱥᱚᱢ ᱫᱚ ᱡᱷᱟᱲᱠᱷᱚᱸᱰ ᱫᱤᱥᱚᱢ ᱢᱮᱱᱛᱮ ᱵᱚᱱ ᱢᱮᱱ ᱢᱟ ᱢᱮᱱᱛᱮ, ᱚᱱᱟ ᱜᱮᱵᱚᱱ ᱢᱟᱱᱟᱣᱟ᱾ ᱟᱫᱚ ᱟᱵᱚ ᱫᱚ ᱳᱰᱤᱥᱟ ᱨᱮᱫᱚ ᱵᱟᱝᱵᱚᱱ ᱢᱮᱥᱟᱜᱼᱟ, ᱟᱵᱚ ᱫᱚ ᱦᱩᱭ ᱫᱟᱲᱮᱭᱟᱜᱼᱟ ᱵᱷᱚᱸᱡᱽ ᱫᱤᱥᱚᱢ ᱠᱚ ᱮᱢᱟ ᱵᱚᱱ ᱢᱟ, ᱟᱨ ᱵᱟᱝᱠᱷᱟᱱ ᱵᱤᱦᱟᱨ ᱥᱟᱞᱟᱜ ᱵᱚᱱ ᱢᱮᱥᱟᱜᱼᱟ᱾ ᱟᱫᱚ ᱚᱱᱟ ᱞᱟᱹᱜᱤᱫ ᱫᱤᱥᱚᱢ ᱜᱚᱢᱠᱮ ᱡᱚᱭᱯᱟᱞ ᱥᱤᱝ ᱢᱩᱱᱰᱟ ᱥᱟᱶᱛᱮ ᱥᱩᱱᱟᱹᱨᱟᱢ ᱥᱚᱨᱮᱱ, ᱵᱩᱰᱩᱨᱟᱢ ᱢᱟᱹᱡᱷᱤ ᱟᱨ ᱜᱷᱟᱥᱤᱨᱟᱢ ᱥᱟᱱᱰᱤ, ᱱᱩᱠᱩ ᱯᱮ ᱦᱚᱲᱟᱜ ᱱᱚᱛᱮᱱ ᱠᱚ ᱡᱟᱦᱟᱸᱭ ᱟᱱᱫᱳᱞᱚᱱ ᱨᱮᱱᱟᱜ ᱟᱹᱭᱩᱨ ᱛᱮᱵᱚᱱ ᱞᱟᱹᱲᱦᱟᱹᱭ ᱠᱟᱱ ᱛᱟᱦᱮᱸᱫ, ᱩᱱᱠᱩ ᱟᱵᱚᱨᱮᱱ ᱱᱮᱛᱟ ᱠᱚᱫᱚ ᱟᱵᱚ ᱵᱟᱹᱨᱯᱟᱫᱟ ᱡᱮᱞ ᱨᱮᱠᱚ ᱥᱟᱵᱟᱣ ᱞᱮᱫ ᱠᱚᱣᱟ᱾ ᱟᱫᱚ ᱩᱱᱠᱩ ᱪᱮᱫ ᱞᱮᱠᱟ ᱛᱮᱵᱚᱱ ᱨᱟᱲᱟ ᱛᱩᱫ ᱚᱰᱚᱠ ᱠᱚᱣᱟ, ᱚᱱᱟ ᱞᱟᱜᱟᱫ ᱟᱵᱚᱨᱮᱱ ᱟᱹᱫᱤᱢ ᱠᱚ ᱱᱚᱰᱮ ᱨᱟᱭᱨᱚᱝᱯᱩᱨ ᱨᱮᱠᱚ ᱜᱷᱮᱨᱟᱣᱮᱫ ᱛᱟᱦᱮᱸᱫ᱾ ᱨᱟᱭᱨᱚᱝᱯᱩᱨ ᱠᱷᱚᱱ ᱫᱚ ᱥᱟᱦᱟ ᱥᱟᱦᱟᱛᱮ ᱱᱚᱰᱮ ᱜᱩᱸᱰᱩᱨᱤᱭᱟᱹ ᱨᱮᱫᱚ ᱢᱤᱫ ᱟᱹᱰᱤ ᱥᱮᱬᱟ ᱛᱮ ᱡᱚᱱᱥᱚᱵᱷᱟ ᱠᱚ ᱠᱚᱨᱟᱣᱮᱫ ᱛᱟᱦᱮᱸᱫ᱾ ᱟᱫᱚ ᱮᱱ ᱨᱮᱦᱚᱸ ᱢᱟᱱᱮ ᱩᱫᱷᱚᱢ ᱥᱤᱝ ᱢᱮᱱᱛᱮ ᱡᱟᱦᱟᱸᱭ ᱰᱤᱮᱥᱯᱤ ᱛᱟᱦᱮᱸ ᱠᱟᱱᱟ, ᱩᱱᱠᱩ ᱟᱵᱚ ᱠᱚ ᱱᱚᱣᱟ ᱢᱤᱴᱤᱝ ᱵᱟᱝ ᱠᱚᱨᱟᱣ ᱦᱚᱪᱚ ᱞᱟᱜᱟᱫ ᱟᱨ ᱱᱚᱣᱟ ᱟᱵᱚ ᱱᱤᱨᱤᱦᱚ ᱟᱹᱫᱤᱢ ᱪᱮᱛᱟᱱ ᱨᱮ ᱜᱩᱞᱤ ᱠᱚ ᱪᱟᱞᱟᱣ ᱞᱟᱜᱼᱟ᱾ ᱟᱨ ᱱᱚᱣᱟ ᱨᱮ ᱢᱟᱭᱟᱝ ᱜᱟᱰᱟ ᱜᱮ, ᱱᱚᱣᱟ ᱜᱟᱰᱟ ᱫᱚ, ᱜᱩᱲᱤᱭᱟᱹ ᱜᱟᱰᱟ ᱫᱚ ᱢᱟᱭᱟᱝ ᱫᱟᱜ ᱛᱮᱜᱮ ᱞᱤᱸᱜᱤ ᱞᱮᱱ ᱛᱟᱦᱮᱸᱫ᱾ ᱟᱫᱚ ᱱᱚᱜᱼᱚ ᱱᱚᱣᱟ ᱩᱭᱦᱟᱹᱨ ᱟᱛᱮ ᱜᱮ ᱛᱮᱦᱮᱧ ᱫᱷᱟᱹᱨᱤᱡ ᱱᱚᱜᱼᱚᱭ 77 ᱥᱟᱞ ᱦᱩᱭᱩᱜ ᱠᱟᱱᱟ᱾ ᱚᱱᱟ ᱩᱭᱦᱟᱹᱨ ᱛᱮ ᱟᱵᱚ ᱱᱚᱰᱮ ᱵᱚᱱ ᱢᱤᱫᱚᱜ ᱠᱟᱱᱟ᱾ ᱟᱨ ᱟᱵᱚ ᱫᱚ ᱡᱷᱟᱲᱠᱷᱚᱸᱰ ᱫᱤᱥᱚᱢ ᱟᱵᱚᱣᱟᱜ ᱨᱟᱡᱽ ᱟᱹᱨᱤᱪᱟᱹᱞᱤ ᱵᱚᱱ ᱪᱟᱞᱟᱣᱟ᱾ ᱱᱚᱜᱼᱚ ᱱᱚᱣᱟ ᱩᱭᱦᱟᱹᱨ ᱟᱛᱮ ᱜᱮ ᱡᱷᱟᱲᱠᱷᱚᱸᱰ ᱯᱚᱱᱚᱛ ᱨᱮᱱ ᱦᱚᱸᱠᱚ ᱦᱮᱡ ᱟᱠᱟᱱᱟ ᱵᱟᱨᱭᱟ MLA, ᱡᱟᱦᱟᱸ ᱡᱮ ᱥᱤᱵᱩ ᱥᱚᱨᱮᱱ ᱛᱟᱹᱠᱤᱱᱤᱡ ᱦᱚᱯᱚᱱ ᱮᱨᱟ ᱦᱚᱸ ᱢᱮᱱᱟᱭᱟ, ᱟᱨ ᱥᱟᱶᱛᱮ ᱵᱟᱨᱦᱟᱜᱚᱲᱟ ᱨᱤᱱᱤᱡ MLA, ᱩᱱᱠᱩ ᱠᱚ ᱩᱭᱦᱟᱹᱨ ᱟᱠᱟᱫᱼᱟ ᱡᱮ ᱵᱟᱝᱜᱮ ᱟᱵᱚ ᱫᱚ ᱡᱷᱟᱲᱠᱷᱚᱸᱰ ᱫᱚ ᱩᱱ ᱡᱚᱦᱚᱜ ᱠᱷᱚᱱ ᱩᱭᱦᱟᱹᱨᱟ, ᱟᱵᱚᱨᱮᱱ ᱜᱟᱬᱟ ᱠᱚ, ᱱᱮᱛᱟ ᱠᱚᱠᱚ ᱩᱭᱦᱟᱹᱨ ᱵᱚᱱ ᱛᱟᱦᱮᱸᱫ᱾ ᱟᱫᱚ ᱟᱵᱚᱨᱮᱱ ᱱᱤᱛᱚᱜ ᱚᱱᱟ ᱵᱚᱱ ᱩᱭᱦᱟᱹᱨᱟ ᱡᱮ ᱡᱷᱟᱲᱠᱷᱚᱸᱰ ᱢᱮᱱᱠᱷᱟᱱ ᱫᱚ ᱟᱵᱚᱣᱟᱜ ᱫᱤᱥᱚᱢ, ᱟᱵᱚᱣᱟᱜ ᱨᱟᱡᱽ ᱟᱨ ᱟᱵᱚᱣᱟᱜ ᱟᱹᱨᱤᱪᱟᱹᱞᱤ ᱪᱟᱞᱟᱜᱼᱟ᱾ ᱟᱨ ᱚᱱᱟ ᱩᱭᱦᱟᱹᱨ ᱛᱮᱜᱮ ᱛᱮᱦᱮᱧ ᱩᱱᱠᱩ ᱵᱤᱨ ᱵᱟᱱᱴᱟ ᱡᱟᱦᱟᱸᱭ ᱠᱚ ᱵᱚᱸᱜᱟ ᱛᱟᱞᱟ ᱟᱠᱟᱱᱟ, ᱩᱱᱠᱩ ᱧᱩᱛᱩᱢ ᱵᱚᱱ ᱧᱩᱢ ᱦᱟᱞᱟᱝ ᱮᱫ ᱠᱚᱣᱟ᱾ ᱟᱨ ᱟᱹᱞᱤᱧ ᱦᱚᱸ ᱚᱱᱟ ᱧᱩᱢ ᱥᱟᱦᱟ ᱥᱟᱶᱛᱮ ᱩᱱᱠᱩᱣᱟᱜ ᱟᱹᱭᱩᱨ ᱛᱮ ᱟᱵᱚ ᱦᱚᱸ ᱱᱤᱛᱚᱜ ᱨᱤᱧ ᱡᱩᱢᱤᱫ ᱵᱚᱱᱟ᱾ ᱱᱚᱣᱟ ᱠᱟᱹᱢᱤ ᱦᱚᱨᱟ ᱡᱮᱢᱚᱱ ᱜᱮᱞᱮ ᱵᱤᱞᱤᱜᱼᱟ ᱢᱮᱱᱛᱮ ᱟᱸᱥ ᱯᱟᱹᱛᱭᱟᱹᱣ ᱟᱛᱮ ᱵᱚᱸᱜᱟ ᱵᱩᱨᱩ ᱴᱷᱮᱱ ᱵᱚᱱ ᱱᱮᱦᱚᱨ ᱜᱚᱰᱚᱜ ᱠᱟᱱᱟ᱾ ᱡᱚᱦᱟᱨ᱾ ᱢᱟ ᱟᱫᱚ ᱵᱚᱱ ᱡᱩᱢᱤᱫᱚᱜᱼᱟ ᱟᱨ ᱟᱵᱚᱣᱟᱜ ᱫᱤᱥᱚᱢ, ᱟᱵᱚᱣᱟᱜ ᱨᱟᱡᱽ, ᱟᱵᱚᱣᱟᱜ ᱟᱹᱱ ᱟᱹᱨᱤ ᱟᱵᱚᱣᱟᱜ ᱵᱚᱱ ᱪᱟᱞᱟᱣᱟ᱾ ᱱᱚᱣᱟ ᱢᱮᱱ ᱟᱛᱮ ᱛᱮᱦᱮᱧ ᱟᱹᱞᱤᱧ ᱠᱟᱛᱷᱟ ᱞᱤᱧ ᱛᱷᱩᱠᱩᱢ ᱠᱮᱫᱟ᱾ ᱡᱚᱦᱟᱨ, ᱟᱹᱞᱤᱧ ᱜᱮ ᱫᱟᱥᱱᱟᱛᱷ ᱥᱚᱨᱮᱱ, ᱢᱟᱥ ᱟᱨᱢᱤ ᱵᱟᱵᱚᱱᱜᱷᱟᱴᱤ ᱯᱨᱮᱥᱤᱰᱮᱱᱴ᱾ ᱛᱮᱦᱮᱧᱟᱜ ᱪᱮᱫ ᱞᱮᱠᱟ ᱱᱚᱰᱮ ᱠᱟᱹᱢᱤ ᱦᱚᱨᱟ? ᱛᱮᱦᱮᱧᱟᱜ ᱠᱟᱹᱢᱤ ᱦᱚᱨᱟ ᱱᱚᱰᱮ ᱵᱚᱱ ᱵᱟᱲᱟᱭ ᱟᱠᱟᱫ ᱜᱮᱭᱟ, ᱡᱟᱦᱟᱸ ᱥᱮ ᱱᱟᱦᱟᱜ ᱛᱮᱦᱮᱧ ᱫᱚ ᱟᱵᱚᱣᱟᱜ ᱞᱟᱹᱜᱤᱫ ᱫᱚ ᱟᱹᱰᱤ ᱫᱩᱠᱟᱱ ᱫᱤᱱ ᱠᱟᱱᱟ᱾ ᱟᱨ ᱛᱮᱦᱮᱧ ᱞᱮᱠᱟᱱ ᱫᱤᱱ ᱨᱮᱜᱮ ᱟᱵᱚᱨᱮᱱ ᱡᱟᱦᱟᱸ ᱱᱟᱦᱟᱜ ᱵᱤᱨ ᱠᱚ, ᱡᱟᱦᱟᱸ ᱠᱚᱣᱟᱜ ᱧᱩᱛᱩᱢ ᱛᱮ ᱛᱮᱦᱮᱧ ᱟᱵᱚ ᱥᱚᱦᱤᱫ ᱫᱤᱵᱚᱥ ᱵᱚᱱ ᱯᱟᱞᱚᱱᱮᱫ ᱫᱤᱥᱚᱢ ᱡᱟᱦᱮᱨ ᱜᱩᱸᱰᱩᱨᱤᱭᱟᱹ ᱨᱮ, ᱛᱚ ᱚᱱᱟ ᱴᱷᱟᱶ ᱨᱮᱜᱮ ᱱᱟᱦᱟᱜ ᱵᱚᱱ ᱦᱮᱡ ᱞᱮᱱᱟ᱾ ᱟᱨ ᱩᱱᱠᱩ ᱟᱵᱚᱨᱮᱱ ᱡᱟᱦᱟᱸ ᱜᱮ ᱦᱟᱯᱲᱟᱢ ᱠᱚᱠᱚ ᱛᱟᱦᱮᱸ ᱞᱮᱱ, ᱩᱱᱠᱩ ᱠᱚ ᱜᱮᱵᱚᱱ ᱩᱭᱦᱟᱹᱨ ᱦᱚᱢᱚᱨ ᱠᱮᱫ ᱠᱚᱣᱟ᱾ ᱟᱨ ᱱᱚᱣᱟ ᱫᱚ ᱟᱵᱚ ᱛᱟᱦᱮᱱ 1949 ᱯᱷᱮᱵᱽᱨᱩᱣᱟᱨᱤ 6 ᱨᱮ ᱦᱩᱭ ᱞᱮᱱᱟ, ᱡᱟᱦᱟᱸ ᱥᱮ ᱟᱵᱚ ᱵᱤᱦᱟᱨ, ᱵᱮᱝᱜᱚᱞ, ᱳᱰᱤᱥᱟ ᱜᱚᱴᱟ ᱥᱮᱫ ᱨᱮᱱ ᱟᱹᱫᱤᱵᱟᱹᱥᱤ ᱦᱚᱲ ᱠᱚ ᱡᱟᱨᱣᱟ ᱞᱮᱱᱟ ᱛᱟᱦᱮᱱ ᱵᱷᱚᱸᱡᱽ ᱵᱤᱨ ᱥᱩᱱᱟᱹᱨᱟᱢ ᱥᱚᱨᱮᱱ ᱨᱮᱱᱟᱜ ᱟᱹᱭᱩᱨ ᱛᱮ᱾ ᱛᱚ ᱚᱠᱟ ᱞᱮᱠᱟᱛᱮ ᱵᱷᱚᱸᱡᱽ ᱫᱤᱥᱚᱢ ᱢᱤᱫ ᱥᱚᱛᱚᱱᱛᱨᱚ ᱨᱟᱡᱽᱡᱚ ᱜᱮ ᱛᱟᱦᱮᱸ ᱠᱚᱜᱼᱟᱭ ᱟᱨ ᱳᱰᱤᱥᱟ ᱥᱟᱞᱟᱜ ᱵᱟᱭ ᱢᱮᱥᱟᱜᱼᱟ, ᱢᱮᱥᱟ ᱠᱟᱛᱮᱫ ᱵᱟᱭ ᱛᱟᱦᱮᱱᱟ ᱢᱮᱱᱛᱮ ᱱᱚᱣᱟ ᱫᱚᱠᱚ ᱪᱟᱹᱞᱩ ᱞᱮᱫᱼᱟ ᱛᱟᱦᱮᱱ ᱟᱭᱳᱡᱚᱱ, ᱢᱤᱴᱤᱝ ᱥᱤᱴᱤᱝ ᱡᱟᱦᱟᱸ ᱠᱚ ᱪᱟᱹᱞᱩ ᱞᱮᱫᱼᱟ᱾ ᱛᱚ ᱫᱩᱨᱵᱷᱟᱜᱽᱭᱚ ᱵᱚᱥᱚᱛᱚ ᱥᱩᱱᱟᱹᱨᱟᱢ ᱥᱚᱨᱮᱱ ᱜᱚᱢᱠᱮ ᱛᱟᱹᱠᱤᱱ ᱡᱮᱦᱮᱛᱩ ᱠᱚ ᱡᱮᱞ ᱠᱚ ᱤᱫᱤ ᱠᱮᱫ ᱠᱤᱱᱟ, ᱮᱱᱠᱷᱟᱱ ᱱᱚᱣᱟ ᱡᱟᱭᱜᱟ ᱨᱮ ᱢᱤᱴᱤᱝ ᱦᱩᱭ ᱞᱮᱱᱟ᱾ ᱛᱚ ᱟᱹᱠᱤᱱ ᱵᱟᱹᱠᱤᱱ ᱥᱮᱴᱮᱨ ᱫᱟᱲᱮᱭᱟᱫᱟ, ᱚᱱᱟ ᱠᱷᱚᱵᱚᱨ ᱠᱚᱲᱟ ᱠᱚᱴᱷᱮᱱ, ᱡᱟᱦᱟᱸ ᱜᱮ ᱤᱱᱟᱹ ᱴᱟᱭᱤᱢ ᱨᱮᱱ ᱦᱟᱯᱲᱟᱢ ᱠᱚᱴᱷᱮᱱ ᱵᱟᱭ ᱥᱮᱴᱮᱨ ᱞᱮᱱᱛᱮ ᱟᱠᱚ ᱱᱚᱰᱮ ᱠᱚ ᱴᱷᱟᱶ ᱨᱮᱠᱚ ᱦᱮᱡ ᱮᱱᱟ᱾ ᱟᱨ ᱚᱱᱟ ᱠᱷᱚᱵᱚᱨ ᱧᱟᱢ ᱠᱟᱛᱮᱱ ᱜᱮ ᱳᱰᱤᱥᱟ ᱥᱚᱨᱠᱟᱨ ᱫᱚ ᱱᱟᱦᱟᱜ ᱮ ᱜᱩᱞᱤ ᱠᱮᱫ ᱠᱚᱣᱟ ᱟᱵᱚᱨᱮᱱ ᱦᱟᱯᱲᱟᱢ ᱠᱚ᱾ ᱛᱚ ᱩᱱᱠᱩ ᱠᱚᱜᱮ ᱩᱭᱦᱟᱹᱨ ᱞᱟᱹᱜᱤᱫ ᱜᱮ ᱱᱚᱣᱟ ᱜᱩᱸᱰᱩᱨᱤᱭᱟᱹ ᱥᱚᱦᱤᱫ ᱫᱤᱵᱚᱥ ᱫᱚᱵᱚᱱ ᱯᱟᱞᱚᱱᱮᱜᱼᱟ ᱱᱟᱦᱟᱜ᱾ ᱟᱨ ᱱᱚᱣᱟ ᱠᱷᱟᱹᱞᱤ ᱯᱟᱞᱚᱱ ᱥᱩᱢᱩᱝ ᱫᱚ ᱵᱟᱝᱟ, ᱱᱚᱣᱟ ᱠᱟᱹᱢᱤ ᱦᱚᱨᱟ ᱫᱚ ᱵᱷᱚᱸᱡᱽ ᱫᱤᱥᱚᱢ ᱚᱠᱟ ᱞᱮᱠᱟᱛᱮ ᱥᱚᱛᱚᱱᱛᱨᱚ ᱢᱤᱫ ᱥᱴᱮᱴ ᱜᱮᱵᱚᱱ ᱟᱹᱜᱩ ᱨᱩᱣᱟᱹᱲᱟ, ᱚᱱᱟ ᱠᱟᱹᱢᱤ ᱦᱚᱨᱟ ᱟᱹᱰᱤ ᱡᱳᱨᱫᱟᱨ ᱪᱟᱹᱞᱩ ᱟᱠᱟᱱᱟ᱾ ᱡᱮᱛᱮ ᱟᱹᱛᱩ ᱠᱷᱚᱱ ᱜᱮ ᱡᱮᱛᱮ ᱠᱚᱣᱟᱜ ᱜᱚᱲᱚ ᱠᱷᱚᱡᱚᱜ ᱠᱟᱱᱟ᱾ ᱱᱤᱱᱟᱹᱜ ᱜᱮ ᱟᱹᱞᱤᱧ ᱯᱟᱥᱴᱟ ᱥᱮᱫ ᱠᱷᱚᱱ ᱢᱮᱱ ᱠᱟᱛᱮᱫ ᱡᱚᱦᱟᱨ᱾ ᱟᱪᱪᱷᱟ, ᱱᱚᱰᱮ ᱛᱤᱱᱟᱹᱜ ᱜᱟᱱ ᱠᱚ ᱥᱚᱦᱤᱫ ᱞᱮᱱᱟ ᱚᱱᱠᱟ ᱜᱮ ᱥᱚᱨᱠᱟᱨᱤ ᱟᱸᱠᱷᱨᱟ? ᱱᱤᱛᱚᱜ ᱫᱷᱟᱹᱨᱤᱡ ᱚᱱᱠᱟ ᱡᱩᱫᱤ ᱵᱚᱱ ᱧᱮᱞᱟ, ᱥᱚᱨᱠᱟᱨᱟᱜ ᱦᱤᱥᱟᱹᱵ ᱨᱮᱜᱮ ᱵᱟᱹᱪᱩᱜᱼᱟ ᱡᱮ ᱜᱩᱸᱰᱩᱨᱤᱭᱟᱹ ᱨᱮ ᱠᱚ ᱥᱚᱦᱤᱫ ᱞᱮᱱᱟ ᱢᱮᱱᱛᱮ ᱦᱚᱲ᱾ ᱠᱤᱱᱛᱩ ᱟᱵᱚ ᱵᱚᱱ ᱵᱟᱲᱟᱭ ᱟᱠᱟᱫᱼᱟ ᱟᱨ ᱵᱟᱝ ᱟᱵᱚᱨᱮᱱ ᱦᱟᱯᱲᱟᱢ ᱠᱚᱠᱚ ᱞᱟᱹᱭ ᱟᱠᱟᱫ ᱵᱚᱱᱟ ᱡᱮ ᱵᱟᱝᱟ ᱟᱵᱚᱨᱮᱱ ᱜᱚᱲᱚᱢ ᱦᱟᱲᱟᱢ ᱠᱚᱠᱚ ᱪᱟᱞᱟᱣ ᱛᱟᱦᱮᱱ ᱢᱤᱴᱤᱝ, ᱚᱸᱰᱮ ᱚᱱᱠᱟᱜᱮ ᱜᱩᱞᱤ ᱵᱟᱹᱨᱩᱫ ᱠᱮᱜᱼᱟᱭ ᱥᱚᱨᱠᱟᱨ ᱟᱨ ᱵᱟᱝ ᱫᱤᱠᱩ᱾ ᱤᱱᱟᱹ ᱯᱚᱨᱮ ᱟᱵᱚᱨᱮᱱ ᱦᱟᱯᱲᱟᱢ ᱠᱚ ᱟᱹᱰᱤᱜᱟᱱ ᱠᱚ ᱵᱚᱸᱜᱟᱭᱮᱱᱟ, ᱦᱟᱡᱟᱨ ᱦᱟᱡᱟᱨ ᱦᱚᱲ᱾ ᱛᱚ ᱚᱱᱟ ᱱᱤᱛᱚᱜ ᱫᱷᱟᱹᱨᱤᱡ ᱦᱚᱸ ᱤᱛᱤᱦᱟᱥ ᱯᱨᱩᱥᱴᱟ ᱨᱮᱦᱚᱸ ᱥᱚᱨᱠᱟᱨ ᱟᱹᱣᱨᱤ ᱨᱟᱠᱟᱵᱟᱭ ᱡᱮ ᱚᱠᱚᱭ ᱚᱠᱚᱭ ᱠᱚ ᱵᱚᱸᱜᱟᱭᱮᱱᱟ, ᱚᱱᱟ ᱨᱮᱱᱟᱜ ᱦᱤᱥᱟᱹᱵ ᱦᱚᱸ ᱵᱟᱹᱱᱩᱜᱼᱟ᱾ ᱡᱮ ᱱᱚᱝᱠᱟ ᱟᱸᱡᱚᱢᱚᱜᱼᱟ ᱡᱮ ᱱᱚᱰᱮ ᱡᱟᱦᱟᱸ ᱞᱮᱠᱟ ᱠᱚ ᱜᱚᱡ ᱮᱱᱟ, ᱛᱟᱨᱯᱚᱨᱮ ᱩᱱᱠᱩ ᱠᱚᱫᱚ ᱜᱟᱹᱰᱤ ᱨᱮ ᱵᱷᱟᱹᱨᱤ ᱠᱟᱛᱮᱱ ᱧᱤᱫᱟᱹ ᱵᱷᱤᱛᱟᱹᱨ ᱨᱮᱜᱮ ᱠᱚ ᱮᱴᱟᱜ ᱥᱮᱫ ᱠᱚ ᱫᱚᱨᱭᱟ ᱠᱚᱨᱮ ᱠᱚ ᱜᱤᱰᱤ ᱠᱟᱫ ᱠᱚᱣᱟ ᱢᱮᱱᱛᱮ ᱵᱚᱱ ᱟᱸᱡᱚᱢ ᱟᱠᱟᱫᱼᱟ ᱱᱟᱦᱟᱜ᱾ ᱛᱚ ᱱᱤᱛᱚᱜ ᱚᱱᱮ ᱚᱱᱟ ᱡᱤᱱᱤᱥ ᱜᱮ ᱱᱤᱛᱚᱜ ᱥᱚᱨᱠᱟᱨ ᱚᱠᱚᱭ ᱦᱚᱸ ᱟᱹᱣᱨᱤ ᱠᱚ ᱩᱞᱴᱟᱹᱣᱟ, ᱪᱮ ᱱᱚᱣᱟ ᱤᱛᱤᱦᱟᱥ ᱯᱩᱥᱴᱟ ᱨᱮᱦᱚᱸ ᱟᱹᱣᱨᱤ ᱠᱚ ᱨᱟᱠᱟᱵᱟ᱾ ᱡᱟᱦᱟᱸ ᱞᱮᱠᱟ ᱡᱟᱞᱤᱭᱟᱱᱟᱵᱟᱜᱽ ᱨᱮ ᱦᱚᱛᱛᱟᱠᱟᱱᱰ ᱦᱩᱭ ᱞᱮᱱᱟ, ᱚᱱᱟ ᱫᱚ ᱨᱟᱠᱟᱵ ᱮᱱᱟ, ᱠᱤᱱᱛᱩ ᱟᱵᱚᱣᱟᱜ ᱱᱚᱣᱟ ᱥᱣᱟᱫᱷᱤᱱ ᱵᱷᱟᱨᱚᱛ ᱨᱮ ᱡᱟᱦᱟᱸ ᱦᱚᱛᱛᱟᱠᱟᱱᱰ ᱟᱨ ᱵᱟᱝ ᱱᱚᱣᱟ ᱛᱟᱵᱚᱱ ᱟᱵᱚᱨᱮᱱ ᱵᱤᱨ ᱠᱚᱠᱚ ᱥᱚᱦᱤᱫ ᱮᱱᱟ, ᱱᱚᱣᱟ ᱨᱮᱱᱟᱜ ᱤᱛᱤᱦᱟᱥ ᱯᱩᱥᱴᱟ ᱨᱮ ᱵᱟᱹᱪᱩᱜᱼᱟ᱾ ᱱᱚᱣᱟ ᱜᱮ ᱟᱹᱰᱤ ᱫᱩᱠ ᱵᱩᱡᱷᱟᱹᱜ ᱠᱟᱱᱟ᱾ ᱛᱚ ᱥᱚᱨᱠᱟᱨ ᱱᱤᱱᱟᱹᱜ ᱜᱮ ᱟᱵᱚ ᱵᱚᱱ ᱢᱮᱛᱟᱭᱟ ᱡᱮ ᱱᱚᱰᱮ ᱡᱟᱦᱟᱸ ᱛᱤᱱᱟᱹᱜ ᱜᱮᱠᱚ ᱥᱚᱦᱤᱫ ᱞᱮᱱ, ᱚᱱᱟ ᱨᱮᱱᱟᱜ ᱦᱤᱥᱟᱹᱵ ᱠᱤᱛᱟᱹᱵ ᱚᱰᱚᱠ ᱫᱚᱨᱠᱟᱨ, ᱟᱨ ᱥᱚᱛᱚᱱᱛᱨᱚ ᱟᱞᱮ ᱫᱚ ᱢᱚᱭᱩᱨᱵᱷᱚᱸᱡᱽ ᱥᱴᱮᱴ ᱜᱮ ᱮᱢ ᱨᱩᱣᱟᱹᱲ ᱠᱟᱜ ᱢᱟᱭ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱛᱟᱹᱞᱤᱧ ᱪᱩᱲᱟᱢᱚᱬᱤ ᱥᱚᱨᱮᱱ᱾ ᱟᱹᱛᱩ ᱫᱚ ᱜᱩᱸᱰᱩᱨᱤᱭᱟᱹ᱾ ᱟᱨ ᱛᱮᱦᱮᱧ ᱱᱚᱰᱮ ᱫᱚ ᱪᱮᱫ ᱞᱮᱠᱟ ᱯᱮ ᱢᱟᱱᱟᱣ ᱵᱟᱛᱟᱣ ᱠᱮᱜᱼᱟ? ᱛᱮᱦᱮᱧ ᱫᱚ ᱱᱚᱰᱮ ᱫᱚ ᱟᱹᱰᱤ ᱵᱮᱥ ᱨᱮᱜᱮ ᱢᱟᱱᱟᱣ ᱵᱟᱛᱟᱣ ᱦᱩᱭᱮᱱᱟ, ᱨᱟᱹᱥᱠᱟᱹ ᱨᱮᱜᱮ᱾ ᱟᱨ ᱡᱟᱦᱟᱸ ᱛᱤᱱᱟᱹᱜ ᱜᱮ ᱱᱚᱰᱮ ᱵᱚ ᱦᱮᱡ ᱥᱮᱴᱮᱨ ᱟᱠᱟᱱᱟ, ᱟᱭᱳ ᱠᱚ, ᱵᱟᱵᱟ ᱠᱚ, ᱟᱹᱰᱤ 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 ᱨᱟᱹᱥᱠᱟᱹ ᱜᱮ᱾ ᱚᱱᱟ ᱤᱫᱤ ᱠᱟᱛᱮ ᱱᱟᱦᱟᱜ ᱛᱮᱦᱮᱧ ᱱᱚᱰᱮ ᱦᱮᱡ ᱟᱠᱟᱱᱟ ᱵᱚ᱾ ᱟᱪᱪᱷᱟ, ᱛᱮᱦᱮᱧᱟᱜ ᱱᱟᱜᱟᱢ ᱪᱮᱫ ᱠᱚ ᱢᱮᱱᱟ? ᱪᱮᱫᱟᱜ ᱠᱚ ᱞᱟᱹᱲᱦᱟᱹᱭ ᱠᱟᱱ ᱛᱟᱦᱮᱸᱫ? ᱪᱮᱫ ᱞᱮᱠᱟ ᱠᱚ ᱥᱚᱦᱤᱫ ᱞᱮᱱᱟ? ᱢᱤᱫ ᱵᱟᱨ ᱠᱟᱛᱷᱟ᱾ ᱫᱤᱥᱚᱢ ᱠᱷᱟᱹᱛᱤᱨ ᱜᱮ, ᱫᱤᱥᱚᱢ ᱠᱷᱟᱹᱛᱤᱨ ᱜᱮ ᱱᱟᱦᱟᱜ ᱱᱚᱰᱮ ᱫᱚ ᱜᱚᱯᱚᱡ ᱦᱩᱭ ᱞᱮᱱ ᱛᱟᱦᱮᱸᱫ᱾ ᱛᱚ ᱱᱚᱣᱟ ᱜᱚᱯᱚᱡ ᱫᱚ 49 ᱨᱮ ᱦᱩᱭ ᱞᱮᱱ ᱛᱟᱦᱮᱸᱫ᱾ ᱟᱫᱚ ᱚᱱᱟ ᱤᱫᱤ ᱠᱟᱛᱮᱫ ᱜᱮ ᱱᱟᱦᱟᱜ ᱱᱚᱰᱮ ᱫᱚ ᱵᱚᱸᱜᱟ ᱵᱩᱨᱩ ᱦᱩᱭᱩᱜ ᱠᱟᱱᱟ᱾ ᱡᱟᱦᱟᱸ ᱛᱤᱱᱟᱹᱜ ᱜᱮᱠᱚ ᱡᱤᱭᱟᱹᱫ ᱞᱮᱱᱟ ᱱᱚᱰᱮ ᱱᱚᱣᱟ ᱜᱩᱱᱰᱩᱨᱤᱭᱟᱹ ᱨᱮ, ᱩᱱᱠᱩ ᱤᱫᱤ ᱠᱟᱛᱮᱱ ᱜᱮ ᱱᱚᱰᱮ ᱫᱚ ᱵᱚᱸᱜᱟ ᱵᱩᱨᱩ ᱦᱩᱭᱩᱜ ᱠᱟᱱᱟ᱾ ᱚᱱᱟ ᱤᱫᱤ ᱠᱟᱛᱮᱱ ᱜᱮ ᱢᱤᱫ ᱥᱮᱨᱢᱟ ᱨᱮ ᱢᱤᱫ ᱫᱷᱟᱣ ᱡᱟᱦᱟᱸ ᱛᱤᱱᱟᱹᱜ ᱜᱮ ᱵᱟᱦᱨᱮ ᱨᱤᱱ ᱫᱤᱥᱚᱢ ᱯᱟᱲᱟ ᱦᱚᱲ, ᱟᱥᱟᱢ, ᱢᱚᱬᱤᱯᱩᱨ, ᱵᱮᱝᱜᱚᱞ, ᱡᱟᱦᱟᱸ ᱛᱤᱱᱟᱹᱜ ᱜᱮ ᱟᱵᱚ ᱳᱰᱤᱥᱟ ᱠᱚᱨᱮᱱ, ᱢᱚᱭᱩᱨᱵᱷᱚᱸᱡᱽ, ᱳᱰᱤᱥᱟ ᱨᱤᱱ ᱡᱟᱦᱟᱸ ᱛᱤᱱᱟᱹᱜ ᱜᱮ ᱟᱵᱚᱨᱤᱱ ᱟᱹᱫᱤᱵᱟᱹᱥᱤ ᱠᱚ ᱱᱚᱰᱮ ᱦᱮᱡ ᱠᱟᱛᱮ ᱠᱚ ᱜᱚᱰ ᱡᱚᱦᱟᱨᱚᱜᱼᱟ, ᱢᱟᱱᱮ ᱫᱤᱥᱚᱢ ᱠᱷᱟᱹᱛᱤᱨ ᱜᱮ᱾ ᱤᱫᱤ ᱠᱟᱛᱮᱱ ᱜᱮ ᱟᱹᱞᱤᱧ ᱛᱮᱦᱮᱧ ᱟᱹᱵᱤᱱ ᱵᱤᱱ ᱠᱩᱞᱤᱭᱮᱫ ᱞᱤᱧᱟ, ᱢᱤᱫ ᱵᱟᱨ ᱯᱚᱫ ᱟᱹᱵᱤᱱ ᱴᱷᱮᱱ ᱟᱹᱞᱤᱧ ᱞᱤᱧ ᱨᱚᱲ ᱠᱮᱜᱼᱟ᱾ ᱟᱨ ᱵᱤᱥᱛᱤ ᱪᱮᱫ ᱦᱚᱸ ᱵᱟᱹᱞᱤᱧ ᱢᱮᱱ ᱫᱟᱲᱮᱭᱟᱜ ᱠᱟᱱᱟ, ᱚᱱᱟ ᱤᱫᱤ ᱠᱟᱛᱮ ᱠᱷᱚᱢᱟ ᱮᱢᱟ ᱞᱤᱧ ᱵᱤᱱ᱾ ᱩᱯᱨᱩᱢ ᱢᱟᱲᱟᱝ᱾ ᱟᱹᱞᱤᱧ ᱫᱚ ᱱᱟᱦᱟᱜ ᱥᱭᱟᱢ ᱦᱟᱸᱥᱫᱟ, IR MLA Rairangpur. ᱟᱪᱪᱷᱟ, ᱪᱮᱫ ᱵᱤᱱ ᱢᱮᱱᱟ ᱛᱮᱦᱮᱧ ᱱᱚᱣᱟ ᱡᱤᱭᱟᱹᱛ ᱢᱟᱦᱟ ᱨᱮ? ᱛᱮᱦᱮᱧ ᱡᱟᱣ ᱥᱮᱨᱢᱟ ᱞᱮᱠᱟᱜᱮ ᱴᱷᱤᱠ 6 ᱯᱷᱮᱵᱽᱨᱩᱣᱟᱨᱤ, ᱤᱝᱨᱮᱡᱤ ᱢᱟᱹᱦᱤᱛ 6 ᱯᱷᱮᱵᱽᱨᱩᱣᱟᱨᱤ ᱦᱤᱞᱳᱜ ᱜᱩᱱᱰᱩᱨᱤ ᱨᱮ ᱡᱟᱦᱟᱸ 1949 ᱨᱮ ᱜᱩᱞᱤ ᱠᱚ ᱪᱟᱞᱟᱣ ᱞᱮᱫ ᱛᱟᱦᱮᱸᱫ ᱟᱵᱚᱨᱤᱱ ᱟᱹᱫᱤᱵᱟᱹᱥᱤ ᱪᱮᱛᱟᱱ ᱨᱮ, ᱚᱱᱟ ᱨᱮᱱᱟᱜ ᱩᱭᱦᱟᱹᱨ ᱛᱮ ᱥᱟᱱᱟᱢ ᱱᱚᱣᱟ ᱫᱷᱟᱹᱨᱛᱤ ᱡᱟᱠᱟᱛ ᱨᱮ ᱡᱟᱦᱟᱸ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ ᱟᱨ ᱱᱚᱣᱟ ᱡᱟᱦᱟᱸᱭ ᱠᱚ ᱵᱟᱲᱟᱭ ᱛᱤᱭᱳᱜ ᱟᱠᱟᱫ ᱟᱨ ᱡᱟᱦᱟᱸ ᱨᱤᱱ ᱦᱟᱯᱲᱟᱢ ᱠᱚᱠᱚ ᱥᱚᱦᱤᱫ ᱞᱮᱱ ᱛᱟᱦᱮᱸᱫ, ᱵᱚᱸᱜᱟ ᱜᱩᱨ ᱛᱟᱞᱟ ᱟᱠᱟᱱᱟ ᱠᱚ, ᱩᱱᱠᱩ ᱫᱟᱭᱟᱫ, ᱩᱱᱠᱩ ᱨᱤᱱ ᱡᱟᱦᱟᱸ ᱜᱟᱬᱟ ᱢᱮᱱᱟᱜ ᱠᱚᱣᱟ ᱱᱤᱛᱚᱜ, ᱩᱱᱠᱩ ᱜᱮ ᱛᱮᱦᱮᱧ ᱱᱚᱣᱟ ᱩᱭᱦᱟᱹᱨ ᱞᱟᱹᱜᱤᱫ ᱠᱚ ᱦᱮᱡ ᱟᱠᱟᱱᱟ᱾ ᱟᱨ ᱟᱠᱚᱣᱟᱜ ᱡᱟᱦᱟᱸ ᱩᱭᱦᱟᱹᱨ ᱛᱟᱦᱮᱸ ᱛᱟᱠᱚ, ᱚᱱᱟ ᱩᱱ ᱡᱚᱦᱚᱜᱟᱜ, ᱚᱱᱟ ᱚᱠᱟᱨᱮ ᱜᱮᱞᱮ ᱵᱤᱞᱤ ᱦᱚᱪᱚᱭᱟᱵᱚ, ᱚᱱᱟ ᱞᱟᱹᱜᱤᱫ ᱛᱮ ᱟᱵᱚᱣᱟᱜ ᱩᱭᱦᱟᱹᱨ ᱟᱨ ᱛᱮᱦᱮᱧ ᱫᱚ ᱚᱱᱟ ᱨᱮᱱᱟᱜ ᱫᱩᱯᱲᱩᱵ ᱟᱨ ᱡᱟᱣᱨᱟ᱾ ᱱᱚᱣᱟ ᱡᱟᱦᱟᱸ ᱢᱤᱫᱴᱟᱝ ᱥᱚᱦᱤᱫ ᱛᱷᱟᱱ, ᱥᱚᱨᱠᱟᱨ ᱚᱵᱚᱦᱮᱲᱟ ᱞᱮᱠᱟ ᱵᱤᱱ ᱧᱮᱞᱟ? ᱮᱠᱫᱚᱢ ᱱᱤᱦᱟᱹᱛᱤ ᱜᱮ᱾ ᱟᱹᱰᱤ ᱫᱷᱟᱣ ᱟᱹᱞᱤᱧ ᱦᱚᱸ ᱛᱟᱦᱮᱱ ᱡᱚᱦᱚᱜ ᱟᱹᱞᱤᱧᱟᱜ ᱥᱚᱢᱚᱭ ᱨᱮ, ᱟᱹᱞᱤᱧᱟᱜ ᱴᱮᱱᱤᱭᱚᱨ ᱨᱮ ᱟᱹᱰᱤ ᱫᱷᱟᱣ ᱠᱟᱛᱷᱟ ᱞᱮ ᱫᱚᱦᱚ ᱟᱠᱟᱫᱼᱟ, ᱠᱤᱱᱛᱩ ᱚᱱᱟ ᱠᱟᱛᱷᱟ ᱵᱟᱭ ᱟᱸᱡᱚᱢ ᱫᱚᱦᱚ ᱟᱠᱟᱫᱼᱟ᱾ ᱟᱥᱚᱜᱚᱜ ᱞᱤᱧ ᱫᱟᱨᱟᱭ ᱠᱟᱱ ᱫᱤᱱ ᱨᱮ ᱟᱵᱚ ᱠᱚ ᱦᱚᱛᱮᱛᱮ, ᱟᱵᱚᱨᱮᱱ ᱡᱟᱦᱟᱸ ᱱᱤᱛᱚᱜ ᱜᱟᱹᱠᱷᱩᱲ ᱠᱚ ᱢᱮᱱᱟᱜ ᱠᱚᱣᱟ, ᱡᱟᱦᱟᱸ ᱞᱮᱠᱟ ᱢᱳᱦᱚᱱ ᱢᱟᱹᱡᱷᱤ ᱢᱮᱱᱟᱜ ᱠᱤᱱᱟ, ᱩᱱᱠᱤᱱ ᱴᱷᱮᱱ ᱦᱚᱸ ᱱᱚᱣᱟ ᱠᱟᱛᱷᱟ ᱥᱮᱴᱮᱨᱚᱜ ᱫᱚᱨᱠᱟᱨ᱾ ᱟᱨ ᱫᱟᱨᱟᱭ ᱠᱟᱱ ᱫᱤᱱ ᱨᱮ ᱱᱚᱣᱟ ᱢᱤᱫᱴᱟᱝ ᱥᱚᱦᱤᱫ ᱯᱤᱴᱷᱚ ᱵᱟᱝ ᱥᱚᱦᱤᱫ ᱥᱢᱨᱩᱛᱤ ᱡᱟᱦᱟᱸ ᱞᱮᱠᱟ ᱮᱴᱟᱜ ᱠᱚᱨᱮ ᱢᱮᱱᱟᱜ ᱟᱠᱟᱫ, ᱚᱱᱠᱟ ᱜᱮ ᱵᱮᱱᱟᱣ ᱩᱪᱤᱛᱚᱜ ᱠᱟᱱᱟ᱾